Subscribe now and press the bell icon. Never miss an update. ᱤᱧᱟᱹᱜ ᱪᱮᱱᱮᱞ ᱨᱮ ᱟᱨ ᱢᱤᱫ ᱫᱷᱟᱣ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱞᱟᱹᱭ ᱟᱯᱮᱭᱟ ᱢᱟᱫᱽᱫᱷᱚᱢᱤᱠ 2022 ᱨᱮ ᱱᱤᱭᱩ ᱥᱤᱞᱮᱵᱟᱥ ᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱵᱟᱰᱟᱭ ᱦᱚᱪᱚ ᱯᱮᱭᱟ ᱡᱷᱚᱛᱚ ᱥᱟᱛᱟᱢ ᱠᱷᱚᱱᱟᱜ ᱜᱮ᱾ ᱥᱟᱶᱦᱮᱫ ᱥᱟᱛᱟᱢ ᱨᱮᱭᱟᱜ ᱫᱚ ᱚᱞᱨᱮᱰᱤ ᱢᱟᱲᱟᱝ ᱛᱮᱜᱮᱧ ᱟᱯᱞᱳᱰ ᱟᱠᱟᱫᱟ, ᱰᱤᱥᱠᱨᱤᱯᱥᱚᱱ ᱵᱚᱠᱥ ᱨᱮ ᱧᱮᱞ ᱯᱮ, ᱞᱤᱝᱠ ᱮᱢ ᱟᱠᱟᱫᱟᱹᱧ᱾ ᱚᱱᱟ ᱠᱷᱟᱹᱛᱤᱨ ᱥᱟᱶᱦᱮᱫ ᱥᱟᱛᱟᱢ ᱤᱫᱤ ᱠᱟᱛᱮ ᱫᱚ ᱱᱚᱣᱟ ᱵᱷᱤᱰᱤᱭᱳ ᱨᱮ ᱵᱟᱹᱧ ᱜᱟᱞᱚᱪ ᱮᱫᱟ᱾ ᱤᱝᱞᱤᱥ ᱥᱟᱛᱟᱢ ᱠᱷᱚᱱᱟᱜ ᱢᱮᱱᱟᱜ ᱟᱠᱟᱫᱟ Lesson 1, Father's Help, Fable, The Passing Away of Bapu, My Own True Family, Our Runaway Kite. Grammar, writing skill ᱢᱟ ᱢᱮᱱᱟᱜ ᱜᱮᱭᱟ᱾ ᱞᱮᱥᱚᱱ ᱥᱤᱞᱮᱵᱟᱥ ᱨᱮ ᱢᱮᱱᱟᱜ ᱟᱠᱟᱫᱟ ᱥᱮ ᱱᱤᱭᱟᱹ ᱫᱷᱟᱣ ᱵᱤᱱᱤᱰ ᱯᱮ ᱮᱢ ᱫᱚ ᱱᱚᱣᱟ ᱠᱚ ᱞᱮᱥᱚᱱ ᱠᱷᱚᱱᱟᱜ ᱠᱩᱠᱞᱤ ᱠᱚ ᱦᱤᱡᱩᱜᱼᱟ᱾ ᱠᱟᱛᱷᱟ ᱥᱟᱛᱟᱢ ᱠᱷᱚᱱᱟᱜ ᱢᱤᱫ ᱪᱚᱞ ᱞᱮᱠᱟᱱᱟᱜ ᱵᱟᱨᱜᱷᱟᱛ ᱥᱚᱢᱤᱠᱚᱨᱚᱱ, ᱨᱟᱹᱭᱞᱟᱹ ᱥᱩᱛ ᱠᱚᱥᱟᱣ, ᱜᱩᱞᱟᱹᱭ ᱤᱫᱤ ᱠᱟᱛᱮᱫ ᱩᱯᱚᱯᱟᱫᱽᱫᱚ, ᱥᱚᱠᱲᱟᱭ ᱫᱟᱹᱨᱭᱟᱹ, ᱚᱱᱩᱯᱟᱛ ᱟᱨ ᱥᱚᱢᱟᱱᱩᱯᱟᱛ, ᱪᱚᱠᱨᱚ ᱵᱟᱹᱲᱛᱤ ᱥᱩᱫ ᱟᱨ ᱥᱚᱢᱟᱱ ᱞᱮᱠᱟᱛᱮ ᱵᱟᱹᱲᱛᱤ ᱥᱮ ᱠᱚᱢ, ᱜᱩᱞᱟᱹᱭᱟᱱ ᱠᱚᱬ ᱤᱫᱤ ᱠᱟᱛᱮᱫ ᱩᱯᱚᱯᱟᱫᱽᱫᱚ, ᱩᱥᱩᱞ ᱜᱩᱞᱟᱹᱰᱟᱱ ᱪᱚᱝ, ᱵᱟᱨᱜᱷᱟᱛ ᱠᱚᱨᱚᱬᱤ, ᱜᱩᱞᱟᱹᱭᱟᱱ ᱯᱩᱱ ᱠᱚᱬᱟᱱ ᱤᱫᱤ ᱠᱟᱛᱮᱫ ᱩᱯᱚᱯᱟᱫᱽᱫᱚ᱾ ᱦᱚᱸᱜᱼᱚ ᱱᱚᱣᱟ ᱯᱚᱲᱦᱚᱱ ᱠᱚ, ᱟᱨ ᱡᱟᱹᱥᱛᱤ ᱯᱚᱲᱦᱚᱱ ᱫᱚ ᱵᱟᱹᱧ ᱞᱟᱹᱭᱫᱟ᱾ 1 ᱯᱚᱲᱦᱚᱱ ᱠᱷᱚᱱᱟᱜ 18 ᱯᱚᱲᱦᱚᱱ ᱫᱷᱟᱹᱨᱤᱡ ᱟᱯᱮᱭᱟᱜ ᱯᱚᱛᱚᱵ ᱨᱮ ᱧᱮᱞ ᱯᱮ ᱱᱟᱜ᱾ 1 ᱯᱚᱲᱦᱚᱱ ᱠᱷᱚᱱᱟᱜ 18 ᱯᱚᱲᱦᱚᱱ ᱫᱷᱟᱹᱨᱤᱡ ᱱᱚᱣᱟ ᱠᱚ ᱥᱤᱞᱮᱵᱟᱥ ᱨᱮ ᱢᱮᱱᱟᱜ ᱟᱠᱟᱫᱟ᱾ ᱱᱟᱜᱟᱢ ᱥᱟᱛᱟᱢ ᱠᱷᱚᱱᱟᱜ ᱫᱚ ᱢᱮᱱᱟᱜ ᱟᱠᱟᱫᱟ ᱯᱚᱲᱦᱚᱱ 1, ᱱᱟᱜᱟᱢ ᱨᱮᱭᱟᱜ ᱟᱹᱱᱟᱹᱭᱠᱟᱹᱣ, ᱛᱟᱨᱯᱚᱨᱮ ᱟᱹᱨᱩ ᱯᱷᱮᱨᱟᱣ ᱪᱟᱹᱨᱤᱛ ᱟᱨ ᱜᱟᱞᱚᱪ, ᱡᱟᱸᱜᱮ ᱫᱟᱨᱟᱢ ᱟᱨ ᱞᱟᱹᱲᱦᱟᱹᱭ, ᱵᱳᱭᱥᱤᱥᱴᱚ ᱟᱨ ᱛᱩᱞᱟᱹᱡᱚᱠᱷᱟ, ᱡᱩᱢᱤᱫᱚᱜ ᱨᱮᱱᱟᱜ ᱯᱷᱮᱰᱟᱛ ᱠᱟᱛᱷᱟ, ᱪᱟᱹᱨᱤᱛ ᱟᱨ ᱜᱟᱞᱚᱪ ᱯᱷᱚᱴᱮᱞ, ᱵᱤᱠᱚᱞᱯᱚ ᱪᱤᱱᱛᱟᱹ ᱟᱨ ᱨᱤᱠᱤᱲ, ᱪᱟᱹᱨᱤᱛ ᱟᱨ ᱜᱟᱞᱚᱪ᱾ ᱱᱚᱜᱼᱚ ᱱᱚᱣᱟ ᱯᱚᱲᱦᱚᱱ ᱠᱚ ᱱᱟᱜᱟᱢ ᱥᱟᱛᱟᱢ ᱨᱮᱭᱟᱜ ᱥᱤᱞᱮᱵᱟᱥ ᱨᱮ ᱢᱮᱱᱟᱜ ᱟᱠᱟᱫᱟ᱾ ᱚᱛᱱᱚᱜ ᱥᱟᱛᱟᱢ ᱠᱷᱚᱱᱟᱜ ᱫᱚ ᱢᱟᱛᱨᱚ ᱵᱟᱨᱭᱟ ᱯᱚᱲᱦᱚᱱ ᱠᱷᱚᱱᱟᱜ ᱜᱮ ᱦᱤᱡᱩᱜᱼᱟ, ᱯᱚᱲᱦᱚᱱ 1 ᱟᱨ ᱯᱚᱲᱦᱚᱱ 5᱾ ᱯᱚᱲᱦᱚᱱ 1 ᱨᱮᱫᱚ ᱪᱟᱲᱚᱱ ᱟᱹᱨᱤᱛᱮ ᱥᱤᱨᱡᱟᱹᱣ ᱚᱛ ᱢᱩᱴᱷᱟᱹᱱ ᱟᱨ ᱯᱚᱲᱦᱚᱱ 5 ᱨᱮᱫᱚ ᱥᱤᱧᱚᱛ᱾ ᱱᱚᱣᱟ ᱵᱟᱨᱭᱟ ᱯᱚᱲᱦᱚᱱ ᱠᱷᱚᱱᱟᱜ ᱥᱤᱞᱮᱵᱟᱥ ᱨᱮ ᱢᱮᱱᱟᱜ ᱟᱠᱟᱫᱟ᱾ ᱵᱤᱱ ᱡᱤᱣᱤᱭᱟᱱ ᱥᱟᱬᱮᱥ ᱥᱟᱛᱟᱢ ᱠᱷᱚᱱᱟᱜ ᱞᱟᱭᱚᱝ ᱞᱟᱹᱜᱤᱫ ᱵᱷᱟᱹᱵᱤᱛ ᱜᱮᱥ ᱨᱮᱱᱟᱜ ᱟᱪᱚᱨᱚᱱ, ᱠᱮᱢᱤᱠᱮᱞ ᱞᱮᱠᱷᱟ, ᱢᱟᱨᱥᱟᱞ ᱫᱩᱨᱤᱵᱽ ᱨᱮᱱᱟᱜ ᱵᱷᱳᱣᱛᱚ ᱟᱨ ᱨᱟᱥᱟᱭᱚᱱᱤᱠ, ᱦᱚᱸᱜᱼᱚ ᱱᱚᱣᱟ ᱯᱚᱲᱦᱚᱱ ᱠᱚ 1, 2, 3, 5, 6, 8, ᱦᱚᱸᱜᱼᱚ ᱱᱚᱣᱟ ᱯᱚᱲᱦᱚᱱ ᱠᱚ ᱥᱤᱞᱮᱵᱟᱥ ᱨᱮ ᱢᱮᱱᱟᱜ ᱟᱠᱟᱫᱟ᱾ ᱟᱨᱦᱚᱸ ᱱᱚᱣᱟ ᱟᱴ ᱯᱚᱲᱦᱚᱱ ᱠᱷᱚᱱᱟᱜ ᱫᱚ ᱟᱹᱫᱷᱟᱹᱱ ᱜᱮ ᱢᱮᱱᱟᱜᱼᱟ, ᱢᱟᱱᱮ 8-1, 8-2, 8-3, ᱦᱚᱸᱜᱼᱚ ᱱᱚᱣᱟ ᱯᱮᱭᱟ ᱠᱚ ᱦᱤᱡᱩᱜᱼᱟ ᱟᱴ ᱯᱚᱲᱦᱚᱱ ᱠᱷᱚᱱᱟᱜ ᱫᱚ᱾ ᱯᱤᱨᱤᱭᱳᱰᱤᱠ ᱴᱮᱵᱤᱞ ᱟᱨ ᱢᱩᱞᱚ ᱠᱚᱨᱮᱱᱟᱜ ᱚᱱᱟᱪᱟᱨ, ᱟᱭᱚᱱᱟᱱ ᱟᱨ ᱠᱳ-ᱵᱷᱮᱞᱮᱱᱴ ᱜᱟᱹᱱᱟᱹᱴ, ᱵᱤᱡᱽᱞᱤ ᱪᱚᱞᱟᱱ ᱟᱨ ᱠᱮᱢᱤᱠᱮᱞ ᱵᱤᱠᱨᱤᱭᱟ᱾ ᱵᱤᱱ ᱡᱤᱣᱤᱭᱟᱱ ᱥᱟᱛᱟᱢ ᱠᱷᱚᱱᱟᱜ ᱫᱚ ᱱᱚᱣᱟ ᱠᱚ ᱥᱤᱞᱮᱵᱟᱥ ᱨᱮ ᱢᱮᱱᱟᱜ ᱟᱠᱟᱫᱟ᱾ ᱡᱤᱣᱤᱭᱟᱱ ᱥᱟᱛᱟᱢ ᱠᱷᱚᱱᱟᱜ ᱫᱚ ᱢᱮᱱᱟᱜ ᱟᱠᱟᱫᱟ ᱡᱤᱵᱽ ᱡᱚᱜᱚᱛ ᱛᱟᱞᱟᱨᱮ ᱥᱟᱢᱵᱲᱟᱣ ᱟᱨ ᱥᱟᱹᱜᱟᱹᱭ ᱛᱟᱞ, ᱡᱤᱣᱤ ᱨᱮᱱᱟᱜ ᱪᱟᱪᱞᱟᱣᱟᱱ ᱵᱟᱹᱰ ᱯᱟᱥᱱᱟᱣ ᱵᱤᱨᱫᱟᱹ ᱟᱨ ᱥᱟᱫᱷᱟᱨᱚᱱ ᱡᱤᱱ ᱢᱮᱥᱟ ᱟᱜ ᱟᱡᱟᱨ᱾ ᱱᱮᱜᱼᱮ ᱱᱤᱭᱟᱹ ᱯᱮᱭᱟ ᱯᱚᱲᱦᱚᱱ ᱜᱮ ᱢᱮᱱᱟᱜ ᱟᱠᱟᱫᱟ ᱡᱤᱣᱤᱭᱟᱱ ᱥᱟᱛᱟᱢ ᱨᱮᱫᱚ᱾ ᱛᱮᱦᱮᱧᱟᱜ ᱵᱷᱤᱰᱤᱭᱳ ᱨᱮᱫᱚ ᱱᱚᱣᱟ ᱠᱚᱧ ᱵᱟᱰᱟᱭ ᱦᱚᱪᱚ ᱠᱮᱫ ᱯᱮᱭᱟ᱾